ᱪᱟᱵᱟᱭᱮᱱᱟ, ᱪᱟᱵᱟᱭᱮᱱᱟ, ᱟᱹᱫᱤᱵᱟᱹᱥᱤ ᱥᱟᱱᱛᱟᱲ ᱥᱚᱢᱟᱡᱽ ᱪᱟᱵᱟᱭᱮᱱᱟ᱾ ᱩᱭᱦᱟᱹᱨ ᱢᱟᱵᱩᱱ᱾ ᱫᱤᱥᱟᱹᱭ ᱢᱟᱵᱩᱱ᱾ ᱭᱮᱥ, ᱭᱮᱥ, ᱯᱟᱹᱨᱥᱤ ᱦᱩᱞᱜᱟᱹᱨᱤᱭᱟᱹ ᱫᱤᱥᱚᱢ ᱜᱚᱢᱠᱮ ᱢᱟᱹᱱ ᱥᱟᱞᱠᱷᱟᱱ ᱢᱩᱨᱢᱩᱣᱟᱜ ᱠᱟᱛᱷᱟ ᱵᱚᱱ ᱩᱭᱦᱟᱹᱨ ᱢᱟ᱾ ᱫᱷᱚᱨᱚᱢ ᱵᱚᱫᱚᱞᱮᱱᱟ ᱢᱟᱱᱮ ᱥᱟᱱᱟᱢᱟᱜ ᱜᱮ ᱵᱚᱫᱚᱞᱮᱱᱟ᱾ Yes, this example is proof that ᱢᱮᱨᱤ ᱦᱟᱸᱥᱫᱟ ᱩᱫᱩᱜ ᱟᱫ ᱵᱚᱱᱟᱭ ᱢᱮᱨᱤ ᱦᱟᱸᱥᱫᱟ ᱟᱭᱟᱜ ᱵᱷᱟᱭᱨᱟᱞ ᱵᱷᱤᱰᱤᱭᱳ ᱛᱟᱞᱟᱛᱮ᱾ ᱢᱟᱨᱟᱝ ᱵᱩᱨᱩ ᱫᱚ ᱠᱤ ᱟᱵᱚᱨᱮᱱ ᱥᱚᱭᱛᱟᱱ ᱠᱟᱱ ᱛᱟᱵᱚᱱᱟᱭ? ᱢᱮᱨᱚᱢ ᱨᱮᱱ ᱜᱤᱫᱽᱨᱟᱹ ᱢᱮᱨᱚᱢ ᱜᱮ᱾ ᱰᱟᱝᱨᱤ ᱨᱮᱱ ᱜᱤᱫᱽᱨᱟᱹ ᱰᱟᱝᱨᱤ ᱜᱮ᱾ ᱟᱨ ᱵᱚᱭᱦᱟ, ᱟᱵᱚ ᱥᱟᱱᱛᱟᱲ ᱟᱹᱫᱤᱵᱟᱹᱥᱤ ᱥᱤᱨᱡᱚᱱ ᱟᱠᱟᱫ ᱵᱚᱱ ᱢᱟᱨᱟᱝ ᱵᱩᱨᱩ, ᱛᱟᱦᱞᱮ ᱟᱵᱚ ᱦᱚᱸ ᱠᱤ ᱥᱚᱭᱛᱟᱱ ᱠᱟᱱᱟ ᱵᱚᱱ? ᱪᱮᱫ ᱮ ᱢᱮᱱ ᱡᱚᱝ ᱠᱟᱱᱟ ᱢᱮᱨᱤ ᱦᱟᱸᱥᱫᱟ? मेरी, we warning to you, इस तरह का वीडियो अपलोड किया ना, सारे आदिवासी मैड हो जाएंगे। ᱱᱚᱣᱟ ᱵᱷᱤᱰᱤᱭᱳ ᱨᱮ ᱞᱤᱨᱤᱠᱥ ᱮᱢ ᱚᱞ ᱟᱠᱟᱫ ᱡᱚᱭᱪᱤᱢ ᱴᱩᱰᱩ, ᱟᱢᱟᱜ ᱦᱟᱛᱟᱝ ᱨᱮᱫᱚ ᱪᱮᱫ ᱢᱮᱱᱟᱜᱼᱟ? ᱞᱤᱨᱤᱠᱥ ᱜᱟᱵᱟᱱ ᱢᱟᱲᱟᱝ ᱨᱮ ᱪᱮᱫ ᱦᱚᱸ ᱵᱟᱝ ᱩᱭᱦᱟᱹᱨ ᱟᱠᱟᱫ ᱛᱮ? ᱥᱟᱹᱨᱤᱜᱮ ᱡᱚᱭᱪᱤᱢ ᱴᱩᱰᱩ, ᱟᱞᱮ ᱥᱟᱱᱟᱢ ᱥᱟᱱᱛᱟᱲ ᱟᱹᱫᱤᱵᱟᱹᱥᱤ ᱟᱢ ᱞᱮ ᱵᱤᱨᱳᱫᱮᱫ ᱢᱮᱭᱟ᱾ ᱱᱚᱣᱟ ᱨᱮᱱᱟᱜ ᱠᱟᱨᱚᱱ ᱫᱚ ᱱᱤᱭᱟᱹ ᱠᱟᱱ ᱜᱮᱭᱟ, ᱥᱟᱹᱨᱤᱜᱮ ᱡᱟᱦᱟᱸᱭ ᱥᱤᱨᱡᱚᱱᱤᱭᱟᱹ, ᱡᱟᱦᱟᱸᱭ ᱫᱷᱟᱹᱨᱛᱤ ᱫᱷᱩᱲᱤ ᱵᱮᱱᱟᱣ ᱞᱮᱫ, ᱛᱮᱭᱟᱨ ᱞᱮᱫ, ᱟᱞᱮ ᱟᱹᱫᱤᱵᱟᱹᱥᱤ ᱥᱟᱱᱛᱟᱲ ᱥᱚᱢᱟᱡᱽ ᱟᱞᱮ ᱞᱮ ᱵᱟᱧᱪᱟᱜ ᱠᱟᱱ, ᱥᱮ ᱩᱱᱤᱭᱟᱜ ᱠᱟᱹᱢᱤ ᱠᱟᱹᱥᱱᱤ ᱛᱟᱞᱟᱛᱮ ᱟᱢ ᱱᱩᱭ ᱥᱚᱭᱛᱟᱱᱮᱢ ᱢᱮᱛᱟᱣ ᱫᱮᱭᱟ, ᱱᱚᱣᱟ ᱚᱠᱟ ᱞᱮᱠᱟᱨᱮ ᱟᱢᱮᱢ ᱴᱷᱤᱠᱟᱹ ᱠᱮᱜᱼᱟ ᱡᱮ ᱟᱞᱮ ᱠᱤ ᱛᱟᱦᱞᱮ ᱥᱚᱭᱛᱟᱱ ᱞᱮ ᱯᱩᱡᱟᱹᱣᱟᱭ ᱠᱟᱱᱟ? ᱟᱢᱟᱜ ᱢᱮᱱ ᱱᱚᱣᱟ ᱫᱚ ᱟᱹᱰᱤ ᱜᱮ ᱵᱮᱵᱟᱹᱲᱤᱡ ᱥᱮ ᱟᱹᱰᱤ ᱜᱮ ᱜᱟᱹᱞᱛᱤ ᱜᱮᱢ ᱠᱟᱹᱢᱤ ᱟᱠᱟᱜᱼᱟ᱾ ᱢᱮᱨᱤ ᱦᱟᱸᱥᱫᱟ, ᱟᱢ ᱫᱚ ᱢᱤᱫᱴᱮᱱ ᱜᱟᱭᱤᱠᱟ ᱠᱟᱱᱟᱢ, ᱛᱚ ᱱᱚᱣᱟ ᱟᱢ ᱥᱮᱨᱮᱧ ᱢᱟᱲᱟᱝ ᱨᱮ ᱟᱢ ᱫᱚ ᱵᱟᱲᱟᱭ ᱫᱚᱨᱠᱟᱨ ᱛᱟᱦᱮᱸ ᱠᱟᱱ ᱛᱟᱢᱟ ᱡᱮ ᱱᱚᱣᱟ ᱫᱚ ᱤᱧ ᱫᱚ ᱪᱮᱫ ᱤᱧ ᱥᱮᱨᱮᱧ ᱮᱫᱟ, ᱵᱷᱟᱹᱜᱤ ᱜᱮᱭᱟ ᱥᱮ ᱵᱟᱹᱲᱤᱡ ᱜᱮᱭᱟ᱾ ᱛᱚ ᱚᱱᱠᱟ ᱞᱮᱠᱟᱛᱮ ᱟᱞᱮ ᱟᱢ ᱞᱮ ᱵᱤᱨᱳᱫᱮᱫ ᱢᱮᱭᱟ, ᱡᱮᱦᱮᱛᱩ ᱟᱢ ᱟᱞᱮ ᱢᱟᱨᱟᱝ ᱵᱩᱨᱩᱢ ᱚᱯᱚᱢᱟᱱ ᱟᱠᱟᱫᱮᱭᱟ, ᱢᱟᱱᱮ ᱚᱱᱟ ᱥᱟᱶᱛᱮ ᱟᱞᱮ ᱦᱚᱸᱢ ᱚᱯᱚᱢᱟᱱ ᱟᱠᱟᱫ ᱞᱮᱭᱟ, ᱡᱮᱦᱮᱛᱩ ᱩᱱᱤ ᱞᱮ ᱟᱞᱮ ᱯᱚᱝᱲᱟ ᱠᱟᱱᱟᱞᱮ, ᱟᱞᱮ ᱞᱮ ᱜᱤᱫᱽᱨᱟᱹ ᱠᱟᱱᱟ᱾ ᱥᱟᱹᱨᱤᱜᱮ ᱟᱢ ᱢᱮᱨᱤ ᱦᱟᱸᱥᱫᱟ ᱜᱟᱭᱤᱠᱟ ᱠᱟᱱᱟᱢ, ᱛᱚ ᱱᱚᱣᱟ ᱥᱮᱨᱮᱧ ᱢᱟᱲᱟᱝ ᱨᱮ ᱡᱮ ᱪᱮᱫ ᱜᱟᱵᱟᱱ ᱢᱮᱱᱟᱜᱼᱟ, ᱪᱮᱫᱟᱜ ᱱᱚᱝᱠᱟ ᱮᱢ ᱥᱮᱨᱮᱧ ᱠᱟᱫᱟ ᱡᱮ ᱡᱮᱦᱮᱛᱩ ᱢᱟᱨᱟᱝ ᱵᱩᱨᱩᱢ ᱚᱯᱚᱢᱟᱱ ᱠᱟᱫᱮᱭᱟ ᱵᱟ ᱥᱚᱭᱛᱟᱱᱮᱢ ᱢᱮᱱ ᱠᱟᱫᱮᱭᱟ, ᱱᱚᱣᱟ ᱫᱚ ᱟᱹᱰᱤ ᱢᱟᱨᱟᱝ ᱜᱟᱹᱞᱛᱤ ᱵᱟ ᱟᱹᱰᱤ ᱢᱟᱨᱟᱝ ᱵᱮᱵᱟᱹᱲᱤᱡ ᱮᱢ ᱠᱟᱹᱢᱤ ᱠᱟᱫᱟ᱾ ᱥᱟᱹᱨᱤᱜᱮ ᱢᱮᱨᱤ ᱦᱟᱸᱥᱫᱟ ᱫᱚ ᱟᱹᱰᱤ ᱜᱟᱱ ᱜᱮ ᱜᱟᱹᱞᱛᱤ ᱟᱠᱟᱜᱼᱟ᱾ ᱡᱟᱦᱟᱸᱭ ᱟᱵᱚ ᱫᱚ ᱥᱟᱱᱟᱢᱟᱜ ᱞᱟᱹᱠᱛᱤ ᱥᱚᱢᱚᱭ ᱞᱟᱹᱜᱤᱱ ᱵᱷᱟᱹᱜᱤᱱ ᱨᱮ ᱡᱚᱱᱢᱚ ᱠᱷᱚᱱᱟᱜ ᱜᱩᱡᱩᱜ ᱫᱷᱟᱹᱵᱤᱡ ᱛᱮ ᱥᱟᱱᱟᱢ ᱞᱮᱠᱟᱱ ᱠᱟᱹᱢᱤ ᱠᱟᱹᱥᱱᱤ ᱨᱮ ᱟᱵᱚ ᱩᱱᱤ ᱵᱚᱱ ᱫᱮᱵᱟ ᱥᱮᱵᱟᱣᱟᱭ ᱠᱟᱱᱟ, ᱢᱮᱱᱠᱷᱟᱱ ᱢᱮᱨᱤ ᱦᱟᱸᱥᱫᱟ ᱪᱮᱠᱟ ᱞᱮᱠᱟᱨᱮᱭ ᱢᱮᱱ ᱫᱟᱲᱮᱭᱟᱫᱟ ᱡᱮ ᱟᱵᱚᱨᱮᱱ ᱢᱟᱨᱟᱝ ᱵᱩᱨᱩ ᱫᱚ ᱥᱚᱭᱛᱟᱱ ᱠᱟᱱ ᱜᱮᱭᱟᱭ ᱢᱮᱱᱛᱮ? ᱥᱟᱹᱨᱤᱜᱮ ᱱᱚᱣᱟ ᱞᱮ ᱵᱤᱨᱳᱫᱮᱜᱼᱟ᱾ ᱟᱨ ᱱᱚᱣᱟ ᱨᱮᱱᱟᱜ ᱵᱤᱨᱳᱫ ᱨᱮᱱᱟᱜ ᱠᱟᱨᱚᱱ ᱫᱚ ᱡᱟᱦᱟᱸᱭ ᱟᱞᱮ ᱥᱨᱤᱥᱴᱤ ᱟᱠᱟᱫ ᱞᱮᱭᱟ, ᱥᱨᱤᱥᱴᱤᱠᱚᱨᱛᱟ ᱜᱮ ᱟᱢ ᱱᱩᱭ ᱥᱚᱭᱛᱟᱱᱮᱢ ᱢᱮᱱ ᱠᱟᱣᱫᱮᱭᱟ᱾ ᱥᱮᱨᱮᱧ ᱢᱟᱲᱟᱝ ᱨᱮ ᱱᱚᱣᱟ ᱥᱮᱨᱮᱧ ᱨᱮᱱᱟᱜ ᱜᱟᱵᱮ ᱪᱮᱫ ᱠᱟᱱᱟ, ᱞᱤᱨᱤᱠᱥ ᱡᱟᱦᱟᱸᱭ ᱚᱞ ᱟᱠᱟᱫ ᱡᱚᱭᱪᱤᱢ ᱴᱩᱰᱩ, ᱩᱱᱤᱭᱟᱜ ᱥᱮᱨᱮᱧ ᱨᱮᱱᱟᱜ ᱜᱟᱵᱮ ᱨᱮᱱᱟᱜ ᱨᱟᱥᱟ ᱟᱢ ᱵᱟᱝ ᱵᱟᱲᱟᱭ ᱠᱟᱛᱮᱫ ᱜᱮ ᱱᱚᱣᱟ ᱥᱮᱨᱮᱧ ᱟᱢᱮᱢ ᱥᱮᱨᱮᱧ ᱫᱟᱲᱮᱭᱟᱫᱟ ᱪᱤᱠᱟᱹᱛᱮ? ᱟᱢᱟᱜ ᱥᱮᱨᱮᱧ ᱨᱮᱱᱟᱜ ᱨᱟᱦᱟ ᱛᱮ ᱟᱞᱮ ᱟᱹᱫᱤᱵᱟᱹᱥᱤ ᱥᱟᱱᱛᱟᱲ ᱥᱚᱢᱟᱡᱽ ᱨᱮ ᱥᱟᱨ ᱞᱮᱠᱟ ᱵᱤᱫ ᱟᱫ ᱞᱮᱭᱟ, ᱡᱟᱦᱟᱸᱛᱮ ᱟᱢ ᱞᱮ ᱵᱤᱨᱳᱫᱮᱫ ᱢᱮᱭᱟ᱾ ᱡᱤᱥᱩ ᱥᱟᱝᱜᱮ ᱞᱟᱹᱲᱦᱟᱹᱭ ᱞᱮᱱᱟᱭ ᱢᱟᱨᱟᱝ ᱵᱩᱨᱩ ᱥᱚᱭᱛᱟᱱ᱾ ᱡᱤᱛᱟᱹᱣ ᱞᱟᱹᱜᱤᱫ ᱠᱩᱪᱩᱲ ᱞᱮᱫᱟᱭ, ᱚᱴᱟᱝ ᱮᱱ ᱛᱟᱭᱟ ᱥᱟᱱᱟᱢ᱾ ᱥᱟᱹᱨᱤᱜᱮ, ᱱᱚᱣᱟ ᱠᱟᱛᱷᱟ ᱜᱮ ᱚᱞ ᱢᱮᱱᱟᱜᱼᱟ, ᱱᱚᱣᱟ ᱥᱮᱨᱮᱧ ᱨᱮ ᱱᱚᱣᱟ ᱨᱟᱥᱟ ᱜᱮ ᱚᱞ ᱢᱮᱱᱟᱜᱼᱟ ᱡᱮ ᱡᱤᱥᱩ ᱥᱟᱝᱜᱮ ᱞᱟᱹᱲᱦᱟᱹᱭ ᱞᱮᱫᱟᱭ ᱢᱟᱨᱟᱝ ᱵᱩᱨᱩ ᱥᱚᱭᱛᱟᱱ, ᱡᱤᱛᱟᱹᱣ ᱞᱟᱹᱜᱤᱫ ᱠᱩᱪᱩᱲ ᱞᱮᱫᱟᱭ, ᱚᱴᱟᱝ ᱮᱱ ᱛᱟᱭ ᱥᱟᱱᱟᱢ᱾ ᱢᱮᱱᱠᱷᱟᱱ ᱠᱤᱪᱷᱩ ᱠᱤᱪᱷᱩ ᱤᱭᱩᱴᱤᱭᱩᱵᱟᱨᱥ ᱡᱟᱦᱟᱸ ᱫᱚ ᱢᱮᱨᱤ ᱦᱟᱸᱥᱫᱟ ᱠᱚ ᱥᱟᱯᱳᱨᱴ ᱮ ᱠᱟᱱᱟ, ᱪᱮᱫ ᱞᱮᱠᱟ ᱨᱮᱠᱚ ᱥᱟᱯᱳᱨᱴ ᱮ ᱠᱟᱱᱟ? ᱟᱞᱮ ᱟᱹᱫᱤᱵᱟᱹᱥᱤ ᱥᱟᱱᱛᱟᱲ ᱥᱚᱢᱟᱡᱟᱜ ᱠᱷᱩᱯᱲᱤ ᱫᱚ ᱪᱮᱫ ᱜᱮ ᱵᱟᱹᱱᱩᱜᱼᱟ, ᱱᱚᱝᱠᱟ ᱫᱚ ᱟᱞᱚᱯᱮ ᱢᱚᱱᱮᱭᱟ᱾ ᱱᱚᱝᱠᱟ ᱯᱮ ᱞᱟᱹᱭ ᱡᱚᱝ ᱠᱟᱱᱟ ᱡᱮ ᱢᱟᱨᱟᱝ ᱢᱟᱱᱮ ᱵᱟᱲᱟ ᱟᱨ ᱯᱟᱦᱟᱲ ᱢᱟᱱᱮ ᱵᱩᱨᱩ, ᱛᱟᱨ ᱢᱟᱱᱮ ᱞᱟᱹᱴᱩ ᱵᱩᱨᱩ᱾ ᱴᱷᱤᱠᱟᱹᱱ ᱜᱮᱭᱟ ᱜᱚᱢᱠᱮ, ᱟᱹᱞᱤᱧ ᱞᱤᱧ ᱢᱟᱱᱟᱣ ᱠᱮᱜᱼᱟ, ᱵᱟᱛᱟᱣ ᱠᱮᱜᱼᱟ, ᱵᱟᱲᱟ ᱯᱟᱦᱟᱲ ᱥᱮ ᱞᱟᱹᱴᱩ ᱵᱩᱨᱩ ᱨᱮᱱᱟᱜ ᱠᱟᱛᱷᱟ ᱵᱮᱱ ᱢᱮᱱ ᱠᱟᱜᱼᱟ᱾ ᱠᱤᱱᱛᱩ ᱚᱱᱟ ᱯᱚᱨᱮ ᱨᱮᱱᱟᱜ ᱡᱟᱦᱟᱸ ᱥᱴᱮᱯ, ᱚᱱᱟᱨᱮ ᱱᱚᱣᱟ ᱢᱮᱱᱟᱜᱼᱟ, ᱡᱤᱛᱟᱹᱣ ᱞᱟᱹᱜᱤᱫ ᱠᱩᱪᱩᱲ ᱞᱮᱜᱼᱟᱭ, ᱚᱴᱟᱝ ᱮᱱ ᱛᱟᱭ ᱥᱟᱱᱟᱢ᱾ ᱱᱚᱣᱟ ᱨᱮᱱᱟᱜ ᱟᱵᱮᱱ ᱮᱠᱥᱯᱞᱮᱱᱮᱥᱚᱱ ᱵᱮᱱ ᱮᱢ ᱫᱟᱲᱮᱭᱟᱜᱼᱟ? ᱟᱨᱮ, ᱵᱩᱨᱩ ᱫᱚ ᱚᱠᱟ ᱞᱮᱠᱟᱨᱮᱭ ᱠᱩᱪᱩᱲᱟ? ᱥᱮ ᱵᱩᱨᱩᱣᱟᱜ ᱫᱚ ᱪᱮᱫ ᱜᱮ ᱵᱟᱝᱢᱟ ᱚᱴᱟᱝᱚᱜ ᱛᱟᱭᱟ? ᱟᱞᱮ ᱥᱟᱱᱛᱟᱲ ᱟᱹᱫᱤᱵᱟᱹᱥᱤ ᱥᱚᱢᱟᱡᱟᱜ ᱠᱷᱟᱹᱯᱤᱲᱤ ᱫᱚ ᱟᱞᱚᱢ ᱞᱚᱲᱚᱭᱟ᱾ ᱢᱮᱨᱤ ᱦᱟᱸᱥᱫᱟ ᱫᱚ ᱱᱚᱣᱟ ᱜᱮᱭ ᱢᱮᱱ ᱟᱠᱟᱜᱼᱟ, ᱢᱟᱨᱟᱝ ᱵᱩᱨᱩ ᱜᱮ ᱚᱯᱚᱢᱟᱱ ᱟᱠᱟᱫᱮᱭᱟ᱾ ᱵᱩᱨᱩᱣᱟᱜ ᱫᱚ ᱵᱟᱝ ᱚᱴᱟᱝᱚᱜᱼᱟ ᱪᱮᱫ ᱜᱮ, ᱟᱨ ᱵᱩᱨᱩ ᱫᱚ ᱵᱟᱭ ᱠᱩᱪᱩᱲ ᱫᱟᱲᱮᱭᱟᱜᱼᱟ᱾ ᱚᱱᱟᱛᱮ ᱟᱢ ᱦᱚᱸᱞᱮ ᱢᱮᱛᱟᱢ ᱠᱟᱱᱟ, ᱱᱚᱝᱠᱟᱱ ᱵᱮᱵᱟᱹᱲᱤᱡ ᱟᱞᱚᱢ ᱨᱚᱲᱟ ᱥᱟᱱᱛᱟᱲ ᱟᱹᱫᱤᱵᱟᱹᱥᱤ ᱠᱚ ᱛᱟᱞᱟᱨᱮ, ᱵᱟᱝᱠᱷᱟᱱ ᱵᱷᱟᱹᱞᱟᱹᱭ ᱫᱚ ᱵᱟᱝ ᱦᱩᱭᱩᱜᱼᱟ᱾ ᱟᱨᱚ ᱱᱚᱛᱮᱢ ᱢᱮᱱ ᱮᱫᱟ, ᱟᱞᱮ ᱣᱟᱨᱰ ᱥᱚᱵᱫᱟᱨᱛᱷᱚᱢ ᱥᱤᱠᱷᱟᱹᱣᱮᱫ ᱞᱮᱭᱟ᱾ ᱥᱚᱵᱫᱟᱨᱛᱷᱚ ᱥᱤᱠᱷᱟᱹᱣ ᱫᱚ ᱵᱟᱝ ᱦᱩᱭᱩᱜ ᱛᱟᱢᱟ᱾ ᱱᱚᱝᱠᱟᱱ ᱠᱟᱛᱷᱟᱢ ᱢᱮᱱ ᱮᱫᱟ ᱡᱮ ᱱᱩᱠᱩ ᱫᱚ ᱵᱚᱸᱜᱟ, ᱵᱚᱸᱜᱟ ᱫᱚ ᱠᱟᱱᱟ ᱠᱚ ᱫᱮᱵᱚᱛᱟ, ᱫᱮᱵᱚᱛᱟ ᱞᱮᱠᱟᱛᱮ ᱟᱨᱚᱢ ᱠᱚᱱᱵᱷᱟᱨᱴ ᱮᱫᱟ, ᱡᱟᱦᱟᱸ ᱫᱚ ᱤᱝᱞᱤᱥ ᱛᱮ ᱡᱟᱦᱟᱸ ᱣᱟᱨᱰ ᱦᱩᱭᱩᱜ ᱠᱟᱱᱟ᱾ ᱟᱞᱮ ᱦᱚᱸᱞᱮ ᱵᱟᱲᱟᱭᱟ, ᱰᱤᱠᱥᱚᱱᱟᱨᱤ ᱫᱚ ᱟᱞᱚᱢ ᱩᱫᱩᱜ ᱟᱞᱮᱭᱟ᱾ ᱟᱞᱮᱨᱮᱱ ᱵᱚᱸᱜᱟ ᱫᱚ ᱟᱢ ᱱᱚᱣᱟ ᱜᱮᱢ ᱢᱮᱱ ᱦᱚᱪᱚ ᱠᱟᱫᱮᱭᱟ, ᱩᱱᱤ ᱫᱚ ᱵᱷᱩᱛ ᱠᱟᱱᱟᱭ, ᱩᱱᱤ ᱫᱚ ᱥᱚᱭᱛᱟᱱ ᱠᱟᱱᱟᱭ, ᱩᱱᱤ ᱫᱚ ᱯᱨᱮᱛ ᱠᱟᱱᱟᱭ᱾ ᱛᱟᱦᱞᱮ ᱠᱤ ᱟᱞᱮ ᱡᱟᱦᱮᱨ ᱜᱟᱲ ᱨᱮ ᱩᱱᱤ ᱵᱷᱩᱛ ᱵᱚᱸᱜᱟ ᱯᱨᱮᱛ ᱞᱮ ᱯᱩᱡᱟᱹᱣᱟᱭ ᱠᱟᱱᱟ? ᱥᱟᱱᱟᱢ ᱟᱹᱫᱤᱵᱟᱹᱥᱤ ᱥᱟᱱᱛᱟᱲ ᱥᱚᱢᱟᱡᱽ, ᱟᱯᱮ ᱠᱚᱣᱟᱜ ᱱᱚᱝᱠᱟᱱ ᱵᱷᱟᱭᱨᱟᱞ ᱵᱷᱤᱰᱤᱭᱳ ᱧᱮᱞᱛᱮ ᱵᱚᱦᱚᱜ ᱥᱟᱱᱟᱢ ᱞᱚᱞᱚ ᱪᱟᱵᱟᱣ ᱟᱠᱟᱱᱟ᱾ ᱟᱨ ᱟᱯᱮ ᱦᱚᱸ ᱣᱟᱨᱱᱤᱝ ᱞᱮ ᱮᱢᱟ ᱯᱮ ᱠᱟᱱᱟ, ᱡᱟᱦᱟᱸᱭ ᱱᱚᱣᱟ ᱥᱮᱨᱮᱧ ᱨᱮ ᱟᱯᱮ ᱰᱮᱱᱥ ᱜᱨᱩᱯ ᱢᱮᱱᱟᱜ ᱯᱮ, ᱟᱯᱮᱭᱟᱜ ᱦᱟᱛᱟᱝ ᱨᱮᱦᱚᱸ ᱠᱤᱪᱨᱤᱡ ᱦᱚᱸ ᱵᱟᱹᱱᱩᱜᱼᱟ᱾ ᱡᱟᱦᱟᱸ ᱢᱟᱱ ᱛᱟᱦᱟᱸ ᱥᱮᱨᱮᱧ ᱮᱱᱮᱡᱟᱜ ᱠᱷᱟᱱ ᱜᱮ ᱟᱯᱮᱭᱟᱜ ᱫᱚ ᱱᱚᱣᱟ ᱜᱮ ᱵᱟᱰᱟᱭᱚᱜᱼᱟ, ᱟᱯᱮᱭᱟᱜ ᱫᱚ ᱠᱷᱟᱹᱞᱤ ᱯᱚᱭᱥᱟ ᱥᱟᱞᱟᱜ ᱜᱮ ᱢᱚᱛᱞᱚᱵ᱾ ᱩᱱᱤ ᱡᱩᱫᱤ ᱢᱮᱨᱤ ᱦᱟᱸᱥᱫᱟᱭ ᱥᱮᱨᱮᱧ ᱠᱮᱭᱟ ᱱᱚᱣᱟ, ᱟᱞᱮ ᱢᱟᱞᱮ ᱡᱟᱱᱟᱢ ᱟᱠᱟᱱ ᱥᱩᱠᱨᱤ ᱮᱸᱜᱟ ᱠᱷᱚᱱ, ᱟᱯᱮ ᱫᱚ ᱚᱱᱟ ᱦᱚᱸᱯᱮ ᱮᱱᱮᱡ ᱠᱚᱜᱼᱟ᱾ ᱪᱮᱫᱟᱜ ᱥᱮ ᱱᱚᱣᱟ ᱥᱮᱨᱮᱧ ᱨᱮ ᱪᱮᱫ ᱨᱟᱥᱟ ᱢᱮᱱᱟᱜᱼᱟ, ᱪᱮᱫ ᱜᱟᱵᱟᱱ ᱢᱮᱱᱟᱜᱼᱟ, ᱚᱱᱟ ᱨᱮᱢᱟ ᱠᱳᱱᱳ ᱵᱚᱦᱚᱜ ᱜᱮ ᱵᱟᱹᱱᱩᱜ ᱛᱟᱯᱮ᱾ ᱯᱚᱭᱥᱟᱧ ᱧᱟᱢᱟ ᱟᱨ ᱚᱸᱰᱮᱧ ᱠᱩᱪᱩᱲ ᱟᱹᱪᱩᱨᱚᱜᱼᱟ᱾ ᱱᱤᱛᱚᱜ ᱟᱞᱮ ᱥᱟᱱᱟᱢ ᱡᱟᱭᱜᱟ ᱨᱮ, ᱫᱤᱥᱚᱢ ᱫᱤᱥᱚᱢ ᱨᱮ ᱟᱹᱫᱤᱵᱟᱹᱥᱤ ᱟᱢ ᱞᱮ ᱵᱤᱨᱳᱫᱮᱫ ᱢᱮᱭᱟ ᱢᱮᱨᱤ ᱦᱟᱸᱥᱫᱟ, ᱠᱟᱨᱚᱱ ᱟᱢᱟᱜ ᱵᱷᱚᱭᱮᱥ ᱥᱟᱣᱩᱱᱰ ᱟᱞᱮ ᱞᱮ ᱟᱸᱡᱚᱢᱮᱜᱼᱟ, ᱟᱨ ᱡᱟᱦᱟᱸᱭ ᱞᱤᱨᱤᱠᱥ ᱮ ᱚᱞ ᱟᱠᱟᱫ, ᱟᱢ ᱦᱚᱸ ᱟᱹᱰᱤ ᱜᱟᱱ ᱜᱮᱢ ᱜᱟᱹᱞᱛᱤ ᱟᱠᱟᱫᱼᱟ᱾ ᱟᱨ ᱟᱫᱟᱨᱥ ᱡᱟᱦᱟᱸᱭ ᱤᱭᱩᱴᱤᱭᱩᱵᱟᱨᱥ ᱢᱮᱱᱟᱜ ᱠᱚᱣᱟ, ᱡᱟᱦᱟᱸᱭ ᱟᱯᱮ ᱱᱩᱠᱩ ᱠᱚᱯᱮ ᱥᱟᱯᱳᱨᱴᱮᱫ ᱠᱚᱣᱟ, ᱱᱚᱝᱠᱟᱱ ᱵᱮᱵᱟᱹᱲᱤᱡ ᱦᱚᱲ, ᱱᱚᱝᱠᱟᱱ ᱜᱟᱱᱰᱟᱨ ᱦᱚᱲ ᱪᱮᱫ ᱯᱮ ᱥᱟᱯᱳᱨᱴᱮᱫ ᱠᱚᱣᱟ, ᱟᱯᱮ ᱱᱚᱣᱟ ᱫᱚ ᱟᱹᱰᱤ ᱜᱟᱱ ᱵᱮᱵᱟᱹᱲᱤᱡ ᱯᱮ ᱠᱟᱹᱢᱤᱭᱮᱫᱼᱟ᱾ ᱟᱞᱮᱭᱟᱜ ᱦᱚᱸ ᱯᱟᱨᱥᱚᱱᱟᱞ ᱨᱟᱭ ᱨᱤᱛ, ᱫᱷᱚᱨᱚᱢ ᱠᱚᱨᱚᱢ, ᱵᱚᱸᱜᱟ ᱵᱩᱨᱩ ᱥᱟᱱᱟᱢᱟᱜ ᱜᱮ ᱢᱮᱱᱟᱜ ᱛᱟᱞᱮᱭᱟ᱾ ᱟᱯᱮ ᱨᱮᱱ ᱵᱚᱸᱜᱟ ᱵᱩᱨᱩ ᱫᱚ ᱩᱠᱩᱨ ᱛᱤᱱᱟᱹᱜ ᱞᱮ ᱚᱯᱚᱢᱟᱱᱮᱫ ᱠᱚᱣᱟ? ᱟᱨ ᱚᱯᱚᱢᱟᱱ ᱨᱮᱱᱟᱜ ᱦᱚᱠ ᱟᱹᱭᱫᱟᱹᱨ ᱦᱚᱸ ᱟᱞᱮᱭᱟᱜ ᱦᱚᱸ ᱵᱟᱹᱱᱩᱜ ᱛᱟᱞᱮᱭᱟ᱾ ᱢᱮᱱᱠᱷᱟᱱ ᱟᱯᱮ ᱫᱚ ᱟᱞᱮᱨᱮᱱ ᱵᱚᱸᱜᱟ ᱵᱩᱨᱩ ᱚᱯᱚᱢᱟᱱ ᱨᱮᱱᱟᱜ ᱟᱹᱭᱫᱟᱹᱨ ᱫᱚ ᱚᱠᱚᱭ ᱮᱢᱟᱫ ᱯᱮᱭᱟ? ᱢᱮᱨᱤ ᱦᱟᱸᱥᱫᱟ, ᱢᱮᱨᱤ ᱦᱟᱸᱥᱫᱟ, ᱟᱢ ᱦᱚᱸ ᱩᱭᱦᱟᱹᱨ ᱠᱟᱜ ᱢᱮ, ᱟᱢᱟᱜ ᱱᱟᱜᱟᱢ ᱫᱤᱥᱟᱹᱭ ᱢᱮ᱾ ᱢᱤᱫ ᱫᱤᱱ ᱦᱤᱞᱳᱜ ᱟᱢ ᱦᱚᱸ ᱥᱟᱱᱛᱟᱲ ᱟᱹᱫᱤᱵᱟᱹᱥᱤ ᱠᱟᱱ ᱜᱮᱭᱟᱢ, ᱚᱱᱟ ᱞᱮᱠᱟᱛᱮ ᱟᱢᱟᱜ ᱴᱟᱭᱴᱮᱞ ᱦᱚᱸ ᱦᱟᱸᱥᱫᱟ ᱜᱮ ᱢᱮᱱᱟᱜ ᱟᱠᱟᱜᱼᱟ᱾ ᱟᱢ ᱦᱚᱸ ᱱᱚᱣᱟ ᱥᱟᱨᱱᱟ ᱫᱷᱚᱨᱚᱢ ᱨᱮᱱ ᱦᱚᱲ ᱜᱮᱢ ᱛᱟᱦᱮᱸ ᱠᱟᱱᱟ᱾ ᱟᱨ ᱱᱤᱛᱚᱜ ᱟᱢ ᱠᱟᱹᱦᱩ ᱞᱮᱠᱟ ᱢᱟᱨᱟᱜ ᱯᱤᱧᱪᱟᱹᱨ ᱨᱮᱵᱮᱫ ᱠᱟᱛᱮᱫ, ᱮᱥᱟᱭ ᱫᱷᱚᱨᱚᱢ ᱨᱮ ᱵᱚᱞᱚ ᱠᱟᱛᱮᱫ ᱞᱚᱵᱚᱭ ᱞᱚᱵᱚᱭᱮᱢ ᱫᱟᱬᱟ ᱵᱟᱲᱟᱭ ᱠᱟᱱᱟ᱾ ᱱᱚᱣᱟ ᱫᱚ ᱟᱹᱰᱤ ᱵᱮᱴᱷᱤᱠᱮᱢ ᱠᱟᱹᱢᱤ ᱟᱠᱟᱜᱼᱟ᱾ ᱱᱚᱝᱠᱟᱱ ᱡᱩᱫᱤ ᱟᱞᱮ ᱦᱚᱸ ᱟᱯᱮ ᱪᱮᱛᱟᱱ ᱨᱮ ᱮᱴᱟᱠ ᱥᱮ ᱚᱵᱡᱮᱠᱥᱮᱱ ᱞᱮ ᱠᱚᱨᱟᱣᱟ, ᱚᱱᱟ ᱨᱮᱱᱟᱜ ᱡᱚᱢᱤᱫᱟᱨ ᱫᱚ ᱟᱢ ᱜᱮᱢ ᱦᱩᱭᱩᱜᱼᱟ᱾ ᱩᱱ ᱚᱠᱛᱚᱢ ᱴᱷᱤᱠᱟᱹᱭᱟ, ᱟᱢᱟᱜ ᱚᱱᱟ ᱞᱚᱵᱚᱭ ᱞᱚᱵᱚᱭ ᱢᱟᱨᱟᱜ ᱯᱤᱧᱪᱟᱹᱨ ᱛᱚᱵᱟᱜ ᱛᱚᱵᱟᱜ ᱛᱮᱠᱚ ᱛᱚᱵᱟᱜ ᱧᱩᱨ ᱛᱟᱢᱟ᱾ ᱮᱴᱟᱜ ᱫᱷᱚᱨᱚᱢ ᱵᱚᱸᱜᱟ ᱵᱩᱨᱩ ᱤᱫᱤ ᱠᱟᱛᱮ ᱵᱟᱹᱲᱤᱡ ᱟᱞᱚᱵᱚᱱ ᱨᱚᱲ ᱢᱟ᱾ ᱫᱷᱚᱨᱚᱢᱮᱢ ᱵᱚᱫᱚᱞ ᱟᱠᱟᱫᱟ, ᱠᱳᱭ ᱵᱟᱛ ᱵᱟᱹᱱᱩᱜᱼᱟ᱾ ᱮᱴᱟᱜ ᱫᱷᱚᱨᱚᱢ ᱵᱚᱸᱜᱟ ᱵᱟᱹᱲᱤᱡ ᱨᱮᱱᱟᱜ ᱟᱹᱭᱫᱟᱹᱨ ᱫᱚ ᱵᱟᱹᱱᱩᱜ ᱛᱟᱢᱟ᱾ ᱭᱮᱥ, ᱥᱟᱹᱨᱤ ᱠᱟᱛᱷᱟ ᱠᱟᱱᱟ᱾ ᱥᱟᱱᱟᱢ ᱜᱮᱵᱚᱱ ᱵᱟᱲᱟᱭᱟ ᱱᱚᱣᱟ ᱯᱷᱨᱤᱰᱚᱢ ᱤᱱᱰᱤᱭᱟ ᱨᱮ ᱯᱤᱞᱪᱩ ᱦᱟᱲᱟᱢ ᱯᱤᱞᱪᱩ ᱵᱩᱲᱦᱤ ᱵᱟᱹᱠᱤᱱ ᱵᱟᱲᱟᱭ ᱞᱮᱜᱼᱟ ᱢᱟᱨᱟᱝ ᱵᱩᱨᱩ ᱪᱮᱫ ᱮ ᱪᱤᱠᱟᱹ ᱞᱮᱫᱟ᱾ ᱟᱨ ᱟᱢ ᱫᱩᱜᱽᱞᱤ ᱠᱷᱤᱯᱤ ᱢᱤᱨᱤ, ᱚᱠᱟ ᱞᱮᱠᱟᱨᱮᱢ ᱞᱟᱹᱭ ᱠᱮᱜᱼᱟ ᱢᱟᱨᱟᱝ ᱵᱩᱨᱩ ᱥᱚᱭᱛᱟᱱ? ᱥᱟᱹᱨᱤ ᱜᱮ ᱵᱚᱭᱦᱟ, ᱟᱞᱮᱭᱟᱜ ᱢᱮᱢᱮᱱ ᱫᱚ ᱱᱚᱣᱟ ᱠᱟᱱ ᱜᱮᱭᱟ, ᱱᱚᱝᱠᱟᱱᱟᱜ ᱵᱮᱵᱟᱹᱲᱤᱡ ᱵᱷᱤᱰᱤᱭᱳ, ᱡᱟᱦᱟᱸ ᱫᱚ ᱮᱴᱟᱜ ᱫᱷᱚᱨᱚᱢ ᱨᱮᱱ ᱦᱚᱲ, ᱮᱴᱟᱜ ᱵᱚᱸᱜᱟ ᱵᱩᱨᱩ ᱨᱮᱱ ᱦᱚᱲ, ᱮᱴᱟᱜ ᱞᱟᱭᱼᱞᱟᱠᱪᱟᱨ ᱨᱮᱱ ᱦᱚᱲ ᱟᱞᱚ ᱵᱚᱱ ᱵᱤᱨᱳᱫᱷ ᱠᱚᱢᱟ᱾ ᱟᱠᱚ ᱞᱮᱠᱟᱛᱮ ᱱᱤᱡᱮᱨ ᱢᱚᱛᱚ ᱠᱟᱛᱮ ᱛᱟᱦᱮᱸ ᱫᱟᱲᱮᱭᱟᱜᱼᱟ ᱠᱚ, ᱡᱤᱭᱚᱱ ᱠᱚ ᱠᱷᱟᱸᱰᱟᱣ ᱫᱟᱲᱮᱭᱟᱜᱼᱟ᱾ ᱮᱴᱟᱜ ᱦᱚᱲᱟᱜ ᱨᱟᱭᱨᱤᱛ ᱪᱮᱛᱟᱱ ᱨᱮ ᱟᱹᱭᱫᱟᱹᱨ ᱫᱚ, ᱡᱳᱨ ᱡᱚᱵᱚᱨ ᱫᱚ ᱮᱠᱟᱞ ᱜᱮ ᱵᱟᱝ ᱵᱩᱜᱤᱭᱟ᱾ ᱢᱟ ᱮᱱᱠᱷᱟᱱ ᱥᱟᱱᱟᱢ ᱠᱚᱴᱷᱮᱱ ᱱᱮᱦᱚᱨ, ᱱᱚᱝᱠᱟ ᱞᱮᱠᱟᱛᱮ ᱡᱟᱦᱟᱸᱭ ᱜᱮ ᱞᱤᱨᱤᱠᱥ ᱵᱚᱱ ᱚᱞᱮᱫ ᱥᱮ ᱡᱟᱦᱟᱸᱭ ᱜᱮᱵᱚᱱ ᱥᱮᱨᱮᱧᱮᱫ, ᱢᱟᱲᱟᱝ ᱵᱚᱱ ᱪᱤᱱᱛᱟᱹ ᱫᱷᱟᱨᱟᱭ ᱢᱟ, ᱢᱟᱲᱟᱝ ᱵᱚᱱ ᱩᱭᱦᱟᱹᱨ ᱢᱟ ᱡᱮ ᱱᱚᱣᱟ ᱥᱮᱨᱮᱧ ᱨᱮ ᱪᱮᱫ ᱜᱟᱵᱮ ᱨᱟᱥᱟ ᱢᱮᱱᱟᱜᱼᱟ, ᱡᱮᱢᱚᱱ ᱚᱠᱚᱭᱟᱜ ᱦᱚᱸ ᱫᱩᱠ ᱵᱟᱝ ᱥᱟᱨᱥᱟᱜ, ᱚᱱᱠᱟ ᱞᱮᱠᱟᱛᱮ ᱠᱟᱹᱢᱤ ᱛᱟᱵᱚᱱ ᱯᱮ᱾ ᱟᱹᱰᱤ ᱱᱟᱯᱟᱭ, ᱟᱹᱰᱤ ᱵᱮᱥ, ᱢᱮᱱᱠᱷᱟᱱ ᱦᱚᱲᱟᱜ ᱵᱟᱹᱲᱤᱡ ᱟᱞᱚᱵᱚᱱ ᱨᱤᱠᱟᱹᱭ ᱢᱟ᱾ ᱱᱚᱣᱟ ᱠᱚ ᱢᱮᱱ ᱵᱟᱲᱟ ᱠᱟᱛᱮᱫ ᱜᱮ ᱟᱞᱮ ᱠᱷᱟᱴᱚ ᱢᱟᱪᱷᱟᱛᱮ ᱱᱚᱰᱮ ᱜᱮᱞᱮ ᱢᱩᱪᱟᱹᱫᱮᱜᱼᱟ᱾ ᱟᱨ ᱡᱟᱦᱟᱸ ᱛᱤᱱᱟᱹᱜ ᱟᱵᱚ ᱤᱭᱩᱴᱩᱵᱟᱨᱥ ᱢᱮᱱᱟᱜ ᱵᱚᱱ, ᱟᱵᱚ ᱥᱟᱱᱛᱟᱲ ᱟᱹᱫᱤᱵᱟᱹᱥᱤ ᱦᱚᱲ, ᱱᱚᱝᱠᱟᱱ ᱡᱮᱢᱚᱱ ᱟᱨᱚ ᱥᱟᱸᱜᱮ ᱫᱷᱟᱨᱟ ᱵᱷᱤᱰᱤᱭᱳ ᱵᱚᱱ ᱟᱯᱞᱳᱰ ᱢᱟ, ᱡᱟᱦᱟᱸᱛᱮ ᱟᱵᱚ ᱥᱟᱱᱛᱟᱲ ᱥᱚᱢᱟᱡᱽ ᱵᱟᱧᱪᱟᱜ ᱨᱮᱱᱟᱜ, ᱟᱵᱚᱣᱟᱜ ᱵᱚᱸᱜᱟ ᱵᱩᱨᱩ, ᱞᱟᱭᱼᱞᱟᱠᱪᱟᱨ, ᱫᱷᱚᱨᱚᱢ ᱠᱚᱨᱚᱢ ᱡᱮᱢᱚᱱ ᱠᱚ ᱞᱟᱯᱟ ᱞᱩᱸᱰᱟᱹᱭᱮᱫ ᱛᱟᱵᱚᱱᱟ, ᱱᱚᱣᱟ ᱡᱮᱢᱚᱱ ᱚᱠᱚᱭᱟᱜ ᱦᱚᱸ ᱥᱟᱦᱚᱥ ᱵᱟᱝ ᱦᱩᱭᱩᱜ᱾ ᱱᱚᱝᱠᱟ ᱞᱮᱠᱟᱛᱮ ᱥᱟᱱᱟᱢ ᱦᱚᱲ ᱟᱵᱚ ᱢᱮᱨᱤ ᱦᱟᱸᱥᱫᱟᱢ ᱢᱮᱱ ᱠᱮᱫ ᱥᱮ ᱟᱫᱟᱨᱥ ᱡᱟᱦᱟᱸᱭ ᱩᱱᱤ ᱠᱚ ᱥᱟᱯᱳᱨᱴ ᱮ ᱠᱟᱱ ᱤᱭᱩᱴᱩᱵᱟᱨᱥ ᱮᱢ ᱢᱮᱱ ᱠᱮᱫ, ᱱᱩᱠᱩ ᱟᱵᱚ ᱥᱟᱱᱟᱢ ᱦᱚᱲ ᱵᱤᱨᱳᱫᱷ ᱫᱚᱨᱠᱟᱨ᱾ FIR ᱱᱤᱛᱚᱜ ᱥᱩᱢᱩᱝ ᱮᱢ ᱦᱩᱭ ᱟᱠᱟᱱᱟ, ᱛᱚ ᱱᱚᱣᱟ ᱞᱟᱜᱟᱛᱟᱨ ᱱᱚᱣᱟ ᱯᱨᱚᱭᱟᱥ ᱨᱮᱵᱚᱱ ᱛᱟᱦᱮᱱᱟ ᱡᱮ ᱟᱵᱚᱨᱮᱱ ᱢᱟᱨᱟᱝ ᱵᱩᱨᱩ ᱥᱤᱨᱡᱚᱱᱤᱭᱟᱹ ᱟᱵᱚ ᱡᱟᱦᱟᱸ ᱞᱮᱠᱟᱭ ᱥᱤᱨᱡᱚᱱ ᱟᱠᱟᱫ ᱵᱚᱱ, ᱜᱚᱲᱦᱚᱱ ᱟᱠᱟᱫ ᱵᱚᱱ, ᱟᱨ ᱵᱚᱸᱜᱟ ᱠᱟᱱ ᱜᱮᱭᱟᱭ, ᱢᱮᱱᱠᱷᱟᱱ ᱵᱷᱩᱛ ᱯᱨᱮᱛ ᱥᱚᱭᱛᱟᱱ ᱫᱚᱭ ᱵᱟᱝ ᱠᱟᱱᱟ᱾ ᱢᱟ ᱮᱱᱠᱷᱟᱱ ᱥᱟᱱᱟᱢ ᱠᱚᱜᱮ ᱟᱞᱮ ᱯᱟᱥᱴᱟ ᱥᱮᱱ ᱠᱷᱚᱱ ᱡᱚᱦᱟᱨ᱾